ᱱᱟᱣᱩᱱ ᱟᱨ ᱱᱟᱢᱵᱟᱨ ᱨᱮᱭᱟᱜ ᱵᱮᱣᱦᱟᱨ ᱠᱚ ᱪᱟᱨᱪᱟᱭ ᱦᱩᱭᱩᱜ ᱠᱟᱱᱟ᱾ ᱛᱚ ᱛᱤᱦᱤᱧ ᱫᱚ ᱱᱚᱣᱟ ᱱᱟᱣᱩᱱ ᱟᱨ ᱱᱟᱢᱵᱟᱨ ᱨᱮᱭᱟᱜ ᱜᱮ ᱢᱮᱱ ᱜᱟᱱᱚᱜᱼᱟ, ᱢᱤᱫ ᱵᱟᱨ ᱣᱟᱨᱰ ᱡᱟᱦᱟᱸ ᱠᱚ ᱠᱟᱣᱩᱱᱴ ᱱᱟᱣᱩᱱ ᱥᱟᱶᱛᱮ ᱟᱱᱠᱟᱣᱩᱱᱴ ᱱᱟᱣᱩᱱ ᱥᱮ ᱢᱟᱥ ᱱᱟᱣᱩᱱ ᱞᱮᱠᱟᱛᱮ ᱵᱮᱣᱦᱟᱨ ᱜᱟᱱᱚᱜᱼᱟ᱾ ᱛᱚ ᱚᱱᱠᱟᱱᱟᱜ ᱣᱟᱨᱰ ᱥᱮ ᱟᱹᱲᱟᱹ ᱠᱚᱜᱮ ᱱᱚᱰᱮ ᱢᱤᱫ ᱵᱟᱨ ᱮᱠᱡᱟᱢᱯᱮᱞ ᱞᱮᱠᱟᱛᱮ ᱱᱚᱰᱮ ᱪᱟᱨᱪᱟᱭ ᱦᱩᱭᱩᱜ ᱠᱟᱱᱟ ᱥᱮ ᱪᱟᱨᱪᱟᱭ ᱦᱩᱭᱩᱜᱼᱟ᱾ ᱛᱚ ᱱᱚᱣᱟ ᱞᱟᱦᱟ ᱯᱟᱨᱴ 1, ᱯᱟᱨᱴ 2 ᱨᱮ ᱪᱟᱨᱪᱟ ᱦᱩᱭ ᱠᱟᱱᱟ ᱡᱮ ᱱᱟᱣᱩᱱ ᱫᱚ ᱱᱚᱰᱮ ᱵᱮᱣᱦᱟᱨ ᱞᱮᱠᱟᱛᱮ ᱱᱚᱰᱮ ᱵᱟᱨ ᱞᱮᱠᱟᱛᱮ ᱥᱮ ᱵᱟᱨ ᱦᱟᱹᱴᱤᱧ ᱛᱮ ᱱᱟᱣᱩᱱ ᱵᱮᱣᱦᱟᱨᱚᱜ ᱠᱟᱱᱟ᱾ ᱪᱮᱫ ᱪᱮᱫ? ᱱᱚᱰᱮ ᱵᱟᱰᱟᱭ ᱠᱟᱱᱟ ᱠᱟᱣᱩᱱᱴ ᱱᱟᱣᱩᱱ ᱟᱨ ᱟᱱᱠᱟᱣᱩᱱᱴ ᱱᱟᱣᱩᱱ ᱥᱮ ᱢᱟᱥ ᱱᱟᱣᱩᱱ᱾ ᱟᱨ ᱱᱟᱢᱵᱟᱨ ᱦᱚᱸ ᱚᱱᱠᱟ ᱜᱮ ᱱᱚᱰᱮ ᱫᱚ ᱵᱟᱰᱟᱭ ᱠᱟᱫ ᱜᱮᱭᱟ ᱯᱮ ᱡᱮ ᱱᱟᱢᱵᱟᱨ ᱫᱚ ᱥᱤᱝᱜᱩᱞᱟᱨ ᱱᱟᱢᱵᱟᱨ ᱟᱨ ᱯᱞᱩᱨᱟᱞ ᱱᱟᱢᱵᱟᱨ ᱞᱮᱠᱟᱛᱮ ᱵᱮᱣᱦᱟᱨᱚᱜᱼᱟ ᱥᱮ ᱤᱭᱩᱡᱚᱜᱼᱟ᱾ ᱛᱚ ᱛᱮᱦᱮᱧ ᱫᱚ ᱱᱚᱰᱮ ᱱᱚᱜᱼᱚᱭ ᱡᱟᱦᱟᱸ ᱞᱟᱹᱭ ᱦᱩᱭᱮᱱ ᱡᱮ ᱢᱤᱫ ᱵᱟᱨ ᱣᱟᱨᱰ ᱡᱟᱦᱟᱸ ᱠᱚ ᱠᱟᱣᱩᱱᱴ ᱱᱟᱣᱩᱱ ᱥᱟᱶᱛᱮ ᱢᱟᱥ ᱱᱟᱣᱩᱱ ᱥᱮ ᱟᱱᱠᱟᱣᱩᱱᱴ ᱱᱟᱣᱩᱱ ᱞᱮᱠᱟᱛᱮ ᱵᱮᱣᱦᱟᱨ ᱜᱟᱱᱚᱜᱼᱟ᱾ ᱟᱫᱚ ᱚᱱᱟ ᱠᱚ ᱜᱮ ᱡᱟᱦᱟᱸ ᱮᱠᱡᱟᱢᱯᱮᱞ ᱞᱮᱠᱟᱛᱮ ᱱᱚᱰᱮ ᱪᱟᱨᱪᱟᱭ ᱦᱩᱭᱩᱜ ᱠᱟᱱᱟ᱾ ᱮᱠᱡᱟᱢᱯᱮᱞ ᱞᱮᱠᱟᱛᱮ, ᱛᱚ ᱪᱮᱫ ᱪᱮᱫ ᱱᱚᱰᱮ ᱢᱮᱱᱟᱜᱼᱟ? ᱡᱮᱢᱚᱱ, ᱡᱮᱞᱮᱠᱟ ᱫᱤ ᱨᱮᱭᱟᱜ, ᱫᱤ ᱣᱟᱨᱰ ᱥᱮ ᱟᱹᱲᱟᱹ ᱤᱫᱤ ᱠᱟᱛᱮ ᱱᱚᱰᱮ ᱡᱟᱦᱟᱸ ᱥᱮᱱᱴᱮᱱᱥ ᱚᱞ ᱦᱩᱭ ᱠᱟᱱᱟ ᱥᱮ ᱟᱹᱭᱟᱹᱛ, ᱚᱱᱟ ᱫᱚ ᱱᱚᱝᱠᱟ, ᱫᱤ ᱠᱟᱣ᱾ ᱛᱟᱦᱞᱮ ᱱᱚᱜᱼᱚ ᱱᱚᱣᱟ ᱫᱤ ᱠᱟᱣ, ᱱᱚᱰᱮ ᱱᱚᱣᱟ ᱡᱟᱦᱟᱸ ᱱᱚᱜᱼᱚ ᱱᱚᱣᱟ ᱫᱤ ᱠᱟᱣ, ᱱᱚᱣᱟ ᱫᱚ ᱪᱮᱫ ᱠᱟᱱᱟ? ᱠᱟᱣᱩᱱᱴ ᱱᱟᱣᱩᱱ ᱠᱟᱱᱟ᱾ ᱢᱮᱱᱮᱫ ᱱᱚᱰᱮ ᱫᱚ ᱰᱟᱝᱨᱤ ᱠᱟᱱᱟᱭ, ᱛᱟᱦᱞᱮ ᱢᱤᱫᱴᱟᱝ ᱜᱮ ᱵᱩᱡᱷᱟᱹᱜ ᱠᱟᱱᱟ, ᱱᱚᱰᱮ ᱫᱚ ᱠᱟᱣᱩᱱᱴ ᱱᱟᱣᱩᱱ ᱞᱮᱠᱟᱛᱮ ᱱᱚᱣᱟ ᱥᱮᱱᱴᱮᱱᱥ ᱫᱚ ᱵᱩᱡᱷᱟᱹᱜ ᱠᱟᱱᱟ᱾ ᱚᱱᱟ ᱛᱟᱭᱚᱢ ᱪᱮᱫ ᱢᱮᱱᱟᱜᱼᱟ ᱱᱚᱰᱮ? The water of the Bay of Bengal, ᱢᱮᱱᱮᱫ ᱫᱟᱜ ᱫᱚ ᱵᱟᱝᱞᱟ ᱥᱟᱹᱢᱩᱫ ᱨᱮᱭᱟᱜ ᱠᱟᱱᱟ᱾ ᱛᱟᱦᱚᱞᱮ ᱱᱚᱰᱮ ᱫᱟᱜ ᱡᱟᱦᱟᱸ, ᱱᱚᱰᱮ ᱫᱟᱜ ᱫᱚ ᱡᱩᱫᱤ ᱱᱚᱰᱮ ᱢᱮᱱᱟ ᱡᱮ ᱢᱤᱫᱴᱟᱝ ᱵᱩᱡᱷᱟᱹᱜ ᱠᱟᱱᱟ ᱫᱟᱜ ᱫᱚ, ᱢᱮᱱᱠᱷᱟᱱ ᱫᱟᱜ ᱫᱚ ᱞᱮᱠᱷᱟᱛᱮ ᱵᱟᱝ ᱧᱟᱢᱚᱜᱼᱟ ᱥᱮ ᱞᱮᱠᱷᱟ ᱵᱟᱝ ᱜᱟᱱᱚᱜᱼᱟ᱾ ᱟᱨ ᱚᱯᱷ the ᱵᱟᱭ ᱢᱮᱱᱫᱚ ᱱᱚᱰᱮ ᱡᱩᱫᱤ ᱵᱚᱱ ᱢᱮᱱᱟ ᱥᱟᱹᱢᱩᱫ, ᱥᱟᱹᱢᱩᱫ ᱨᱮᱭᱟᱜ ᱫᱟᱜ, ᱱᱚᱣᱟ ᱦᱚᱸ ᱞᱮᱠᱷᱟ ᱫᱚ ᱵᱟᱝ ᱜᱟᱱᱚᱜᱼᱟ᱾ ᱟᱨ ᱪᱮᱫ ᱡᱮ ᱥᱟᱹᱢᱩᱫ ᱨᱮᱭᱟᱜ ᱱᱚᱣᱟ ᱫᱟᱜ ᱫᱚ ᱵᱟᱝᱞᱟ ᱥᱟᱹᱢᱩᱫ ᱨᱮᱭᱟᱜ ᱫᱟᱜ ᱠᱟᱱᱟ᱾ ᱵᱟᱝᱞᱟ, ᱵᱟᱝᱞᱟ ᱫᱚ ᱢᱤᱫᱴᱟᱝ ᱱᱟᱣᱩᱱ ᱟᱹᱲᱟᱹ ᱥᱮ ᱣᱟᱨᱰ ᱠᱟᱱᱟ, ᱱᱚᱣᱟ ᱫᱚ ᱵᱩᱡᱷᱟᱹᱣᱮᱫ ᱜᱮᱭᱟ ᱯᱮ᱾ ᱛᱚ ᱱᱚᱰᱮ ᱱᱚᱣᱟ ᱫᱚ ᱡᱟᱦᱟᱸ ᱫᱚ ᱟᱱᱠᱟᱣᱩᱱᱴ ᱞᱮᱠᱟᱛᱮ ᱥᱮ ᱢᱟᱥ ᱱᱟᱣᱩᱱ ᱞᱮᱠᱟᱛᱮ ᱱᱚᱰᱮ ᱫᱚ ᱵᱩᱡᱷᱟᱹᱜ ᱠᱟᱱᱟ ᱥᱮ ᱯᱷᱩᱴᱮᱞᱚᱜ ᱠᱟᱱᱟ᱾ ᱪᱮᱫᱟᱜ ᱥᱮ ᱵᱟᱝᱟ, ᱣᱟᱴᱟᱨ ᱱᱚᱣᱟ ᱦᱚᱸ ᱞᱮᱠᱷᱟ ᱵᱟᱝ ᱜᱟᱱᱚᱜᱼᱟ᱾ ᱱᱚᱰᱮ ᱥᱟᱹᱢᱩᱫ ᱵᱟᱭ, ᱫᱤ ᱵᱟᱭ, ᱟᱫᱚ ᱱᱚᱰᱮ ᱫᱤ ᱪᱮᱫᱟᱜ ᱵᱟᱹᱭᱥᱟᱹᱣ ᱠᱟᱱᱟ? ᱱᱚᱣᱟ ᱫᱚ ᱟᱹᱰᱤᱜᱟᱱ ᱟᱯᱮ ᱦᱚᱸᱯᱮ ᱵᱟᱰᱟᱭ ᱜᱮᱭᱟ ᱡᱮ ᱡᱟᱦᱟᱸ ᱞᱟᱹᱴᱩ ᱧᱚᱜ ᱥᱟᱹᱢᱩᱫ, ᱜᱟᱰᱟ ᱥᱮ ᱵᱟᱡᱟᱨ ᱱᱟᱜᱟᱨ ᱡᱩᱫᱤ ᱦᱩᱭᱩᱜᱼᱟ, ᱚᱱᱟ ᱧᱩᱛᱩᱢ ᱞᱟᱦᱟᱨᱮ ᱫᱟ ᱫᱚ ᱵᱟᱹᱭᱥᱟᱹᱜ ᱜᱮᱭᱟ ᱥᱮ ᱞᱟᱜᱟᱛᱚᱜ ᱜᱮᱭᱟ᱾ ᱛᱚ ᱚᱱᱟ ᱞᱮᱠᱟᱛᱮ ᱱᱚᱰᱮ ᱫᱟ ᱵᱟᱭ ᱫᱚ ᱱᱚᱰᱮ ᱵᱮᱣᱦᱟᱨ ᱟᱠᱟᱱᱟ ᱥᱮ ᱞᱟᱜᱟᱛ ᱟᱠᱟᱱᱟ᱾ ᱛᱚ ᱚᱱᱟ ᱞᱮᱠᱟᱛᱮ ᱢᱮᱱᱠᱷᱟᱱ ᱱᱚᱰᱮ ᱫᱚ ᱱᱚᱣᱟ ᱚᱠᱟᱴᱟᱜ ᱦᱚᱸ ᱞᱮᱠᱷᱟ ᱜᱟᱱᱚᱜ ᱞᱮᱠᱟᱱᱟᱜ ᱥᱮ ᱞᱮᱠᱷᱟ ᱵᱩᱴᱟᱹ ᱞᱮᱠᱟᱱᱟᱜ ᱟᱹᱲᱟᱹ ᱥᱮ ᱣᱟᱨᱰ ᱫᱚ ᱵᱟᱹᱱᱩᱜᱼᱟ᱾ ᱚᱱᱟ ᱞᱮᱠᱟᱛᱮ ᱱᱚᱣᱟ ᱫᱚ ᱢᱟᱥ ᱱᱟᱣᱩᱱ ᱢᱮᱱᱛᱮᱜᱮ ᱱᱚᱣᱟ ᱫᱚ ᱵᱩᱡᱷᱟᱹᱜ ᱠᱟᱱᱟ᱾ ᱛᱚ ᱚᱱᱟ ᱛᱟᱭᱚᱢ ᱪᱮᱫ? The hair a negro. ᱱᱚᱰᱮ ᱱᱚᱣᱟ ᱱᱮᱜᱽᱨᱳ ᱫᱚ ᱮ ᱱᱮᱜᱽᱨᱳ ᱢᱮᱱᱫᱚ ᱱᱚᱰᱮ ᱢᱤᱫᱴᱟᱝ ᱱᱮᱜᱽᱨᱳ ᱡᱟᱹᱛᱤ ᱞᱮᱠᱟᱱᱟᱜ ᱠᱟᱛᱷᱟ ᱵᱩᱡᱷᱟᱹᱜ ᱠᱟᱱᱟ, ᱢᱮᱱᱠᱷᱟᱱ ᱡᱮᱦᱮᱛᱩ ᱢᱤᱫᱴᱟᱝ ᱡᱟᱹᱛᱤ ᱞᱮᱠᱟᱱᱟᱜ ᱠᱟᱛᱷᱟ ᱵᱩᱡᱷᱟᱹᱜ ᱠᱟᱱ ᱨᱮᱦᱚᱸ ᱱᱚᱣᱟ ᱫᱚ ᱱᱟᱣᱩᱱ ᱠᱟᱱᱟ, ᱱᱟᱣᱩᱱ ᱣᱟᱨᱰ ᱠᱟᱱᱟ᱾ ᱛᱚ ᱚᱱᱟ ᱞᱮᱠᱟᱛᱮ ᱱᱚᱰᱮ ᱪᱮᱫ ᱞᱮ, ᱫᱟ ᱦᱮᱭᱟᱨ ᱢᱮᱱᱫᱚ ᱱᱚᱰᱮ ᱩᱵ, ᱩᱵ ᱫᱚ, ᱟᱫᱚ ᱩᱵ, ᱱᱚᱜᱼᱚ ᱱᱚᱣᱟ ᱩᱵ ᱠᱟᱛᱷᱟ ᱥᱮ ᱳᱵ, ᱡᱟᱦᱟᱸ ᱟᱹᱰᱤ ᱴᱚᱴᱷᱟ ᱨᱮᱜᱮ ᱳᱵ ᱦᱚᱸᱵᱚᱱ ᱢᱮᱱ ᱜᱮᱭᱟ, ᱛᱚ ᱳᱵ ᱫᱚ ᱞᱮᱠᱷᱟ ᱵᱟᱝ ᱜᱟᱱᱚᱜᱼᱟ᱾ ᱟᱨ ᱱᱚᱰᱮ ᱢᱤᱫᱴᱟᱝ ᱡᱟᱹᱛᱤᱭᱟᱜ ᱠᱟᱛᱷᱟ ᱵᱩᱡᱷᱟᱹᱜ ᱠᱟᱱᱟ, ᱢᱮᱱᱠᱷᱟᱱ ᱱᱚᱰᱮ ᱫᱚ ᱢᱤᱫ ᱦᱚᱲ ᱥᱮ ᱵᱟᱨ ᱦᱚᱲᱟᱜ ᱠᱟᱛᱷᱟ ᱫᱚ ᱵᱟᱝ ᱵᱩᱡᱷᱟᱹᱜ ᱠᱟᱱᱟ᱾ ᱟᱫᱚ ᱱᱚᱣᱟ ᱦᱚᱸᱯᱮ ᱵᱟᱰᱟᱭ ᱟᱠᱟᱫ ᱜᱮᱭᱟ, ᱯᱞᱩᱨᱟᱞ ᱫᱚ ᱢᱤᱫᱴᱟᱝ ᱠᱷᱚᱱ ᱰᱷᱮᱨ ᱠᱷᱟᱱ ᱜᱮ ᱚᱱᱟ ᱫᱚ ᱯᱞᱩᱨᱟᱞ ᱱᱟᱢᱵᱟᱨ ᱨᱮ ᱞᱮᱠᱷᱟᱜᱼᱟ ᱥᱮ ᱠᱚ ᱢᱮᱛᱟᱜᱼᱟ᱾ ᱟᱨ ᱡᱮᱦᱮᱛᱩ ᱱᱚᱰᱮ ᱮ ᱱᱮᱜᱽᱨᱳ ᱢᱤᱫᱴᱟᱝ ᱡᱟᱹᱛᱤ ᱨᱮᱭᱟᱜ ᱠᱟᱛᱷᱟ ᱵᱩᱡᱷᱟᱹᱜ ᱠᱟᱱᱟ, ᱛᱟᱦᱚᱞᱮ ᱱᱚᱰᱮ ᱫᱚ ᱢᱤᱫ ᱦᱚᱲᱟᱜ ᱠᱟᱛᱷᱟ ᱫᱚ ᱵᱟᱝ, ᱢᱤᱫ ᱦᱚᱲ ᱠᱷᱚᱱ ᱥᱟᱸᱜᱮ ᱦᱚᱲᱟᱜ ᱠᱟᱛᱷᱟ ᱵᱩᱡᱷᱟᱹᱜ ᱠᱟᱱᱟ᱾ ᱚᱱᱟ ᱦᱚᱛᱮᱡ ᱛᱮ ᱱᱚᱣᱟ ᱦᱚᱸ ᱢᱟᱥ ᱱᱟᱣᱩᱱ ᱨᱮ ᱜᱮ ᱱᱚᱣᱟ ᱫᱚ ᱞᱮᱠᱷᱟᱜ ᱠᱟᱱᱟ ᱥᱮ ᱵᱩᱡᱷᱟᱹᱜ ᱠᱟᱱᱟ᱾ ᱛᱚ ᱚᱱᱟᱜᱮ ᱱᱚᱰᱮ ᱫᱤ ᱦᱮᱭᱟᱨ ᱮ ᱱᱮᱜᱽᱨᱳ ᱢᱮᱱᱮᱫ, ᱱᱚᱣᱟ ᱜᱮ ᱥᱟᱱᱛᱟᱲ ᱛᱮᱫᱚ ᱱᱮᱜᱽᱨᱳ ᱠᱚᱣᱟᱜ ᱩᱵ᱾ ᱛᱟᱦᱚᱞᱮ ᱱᱚᱰᱮ ᱫᱚ ᱱᱚᱣᱟ ᱞᱮᱠᱷᱟ ᱵᱟᱝ ᱜᱟᱱᱚᱜ ᱦᱚᱛᱮᱡ ᱛᱮ ᱱᱚᱣᱟ ᱦᱚᱸ ᱥᱮ ᱱᱚᱣᱟ ᱫᱚ ᱢᱟᱥ ᱱᱟᱣᱩᱱ ᱨᱮᱜᱮ ᱞᱮᱠᱷᱟᱜ ᱠᱟᱱᱟ᱾ ᱚᱱᱟ ᱛᱟᱭᱚᱢ ᱪᱮᱫ ᱱᱚᱰᱮ ᱟᱨ ᱪᱮᱫ ᱪᱮᱫ ᱣᱟᱨᱰ ᱨᱮᱭᱟᱜ ᱱᱚᱰᱮ ᱱᱚᱣᱟ ᱵᱮᱣᱦᱟᱨᱚᱜ ᱠᱟᱱᱟ ᱥᱮ ᱱᱚᱰᱮ ᱮᱠᱡᱟᱢᱯᱮᱞ ᱞᱮᱠᱟᱛᱮ ᱱᱚᱣᱟ ᱪᱟᱨᱪᱟᱭ ᱦᱩᱭᱩᱜ ᱠᱟᱱᱟ, ᱡᱟᱦᱟᱸ ᱫᱚ ᱠᱟᱣᱩᱱᱴ ᱱᱟᱣᱩᱱ ᱥᱟᱶᱛᱮ ᱢᱟᱥ ᱱᱟᱣᱩᱱ ᱥᱮ ᱟᱱᱠᱟᱣᱩᱱᱴ ᱱᱟᱣᱩᱱ ᱞᱮᱠᱟᱛᱮ ᱱᱚᱰᱮ ᱵᱮᱣᱦᱟᱨ ᱜᱟᱱᱚᱜ ᱠᱟᱱ ᱡᱟᱦᱟᱸ ᱠᱚ ᱣᱟᱨᱰ ᱥᱮ ᱟᱹᱲᱟᱹ, ᱚᱱᱟ ᱠᱚᱫᱚ ᱱᱚᱣᱟ ᱱᱚᱣᱟ ᱱᱚᱰᱮ ᱡᱟᱦᱟᱸ ᱢᱮᱱᱟᱜᱼᱟ, ᱢᱟᱭ, ᱭᱳᱨ, ᱦᱤᱡ, ᱫᱮᱭᱟᱨ᱾ ᱛᱚ ᱱᱚᱜᱼᱚ ᱱᱚᱣᱟ ᱠᱚ ᱣᱟᱨᱰ ᱱᱚᱰᱮ ᱵᱮᱣᱦᱟᱨᱚᱜ ᱠᱟᱱᱟ᱾ ᱟᱫᱚ ᱚᱠᱟ ᱠᱚ ᱠᱟᱣᱩᱱᱴ ᱱᱟᱣᱩᱱ ᱞᱮᱠᱟᱛᱮ ᱵᱮᱣᱦᱟᱨᱚᱜ ᱠᱟᱱᱟ ᱥᱮ ᱠᱟᱣᱩᱱᱴ ᱱᱟᱣᱩᱱ ᱵᱩᱡᱷᱟᱹᱜ ᱠᱟᱱᱟ ᱟᱨ ᱚᱠᱟ ᱠᱚᱫᱚ ᱟᱱᱠᱟᱣᱩᱱᱴ ᱱᱟᱣᱩᱱ ᱥᱮ ᱢᱟᱥ ᱱᱟᱣᱩᱱ ᱵᱩᱡᱷᱟᱹᱜ ᱠᱟᱱᱟ, ᱚᱱᱟᱜᱮ ᱧᱮᱞ ᱛᱮᱱᱟᱜ ᱫᱚ᱾ ᱛᱚ ᱱᱚᱰᱮ ᱧᱮᱞ ᱦᱩᱭ ᱞᱮᱱ ᱜᱮ ᱪᱮᱫ My house. ᱱᱚᱰᱮ my house, ᱤᱧᱟᱹᱜ ᱚᱲᱟᱜ᱾ ᱛᱟᱦᱞᱮ ᱱᱚᱰᱮ my house, ᱱᱚᱰᱮ ᱫᱚ ᱢᱤᱫᱴᱟᱝ ᱞᱮᱠᱷᱟ ᱨᱮ ᱢᱤᱫᱴᱟᱝ ᱞᱮᱠᱟ ᱵᱩᱡᱷᱟᱹᱜ ᱠᱟᱱᱟ᱾ ᱛᱚ ᱚᱱᱟ ᱞᱮᱠᱟᱛᱮ ᱱᱚᱣᱟ ᱫᱚ ᱪᱮᱫ? ᱠᱟᱣᱩᱱᱴ ᱱᱟᱣᱩᱱ ᱠᱟᱱᱟ᱾ ᱢᱮᱱᱮᱫ ᱡᱮᱦᱮᱛᱩ ᱞᱮᱠᱷᱟ ᱜᱟᱱᱚᱜ ᱠᱟᱱᱟ ᱥᱮ ᱞᱮᱠᱷᱟ ᱧᱟᱢᱚᱜ ᱠᱟᱱᱟ, ᱢᱤᱫᱴᱟᱝ ᱢᱮᱱᱛᱮ ᱱᱚᱰᱮ ᱵᱩᱡᱷᱟᱹᱜ ᱠᱟᱱᱟ᱾ ᱚᱱᱟ ᱛᱟᱭᱚᱢ ᱪᱮᱫ? Your intelligence, your intelligence, ᱱᱮᱜᱼᱮ ᱱᱤᱭᱟᱹ ᱵᱟᱨᱭᱟ ᱣᱟᱨᱰ ᱜᱮ ᱢᱮᱱᱟᱜᱼᱟ᱾ ᱟᱨ ᱱᱚᱰᱮ ᱫᱚ ᱵᱟᱨᱭᱟ ᱣᱟᱨᱰ ᱛᱮᱜᱮ ᱢᱤᱫᱴᱟᱝ ᱥᱮᱱᱴᱮᱱᱥ ᱦᱩᱭ ᱟᱠᱟᱱᱟ, ᱭᱳᱨᱥ ᱤᱱᱴᱮᱞᱤᱡᱮᱱᱥ᱾ ᱟᱫᱚ ᱱᱚᱜᱼᱚ ᱱᱚᱣᱟ ᱤᱱᱴᱮᱞᱤᱡᱮᱱᱥ ᱨᱮᱭᱟᱜ ᱡᱟᱦᱟᱸ ᱢᱮᱱᱮᱫ, ᱚᱱᱟ ᱫᱚ ᱥᱟᱱᱛᱟᱲᱤ ᱢᱮᱱᱮᱫ ᱞᱮᱠᱟ ᱛᱮᱫᱚ ᱢᱮᱱ ᱜᱟᱱᱚᱜᱼᱟ ᱵᱩᱫ ᱟᱹᱠᱤᱞ, ᱱᱚᱣᱟ ᱨᱮᱭᱟᱜ ᱢᱮᱱᱮᱫ ᱠᱟᱱᱟ᱾ ᱟᱫᱚ ᱭᱳᱨᱥ ᱢᱮᱱᱮᱫ ᱱᱚᱰᱮ ᱟᱯᱮᱭᱟᱜ, ᱛᱟᱦᱞᱮ ᱱᱚᱰᱮ ᱫᱚ ᱪᱮᱫ ᱢᱮᱱ ᱜᱟᱱᱚᱜᱼᱟ? ᱱᱚᱣᱟ ᱫᱚ, ᱱᱚᱣᱟ ᱤᱱᱴᱮᱞᱤᱡᱮᱱᱥ ᱫᱚ ᱟᱹᱰᱤ ᱩᱛᱟᱹᱨ ᱵᱩᱡᱷᱟᱹᱜ ᱠᱟᱱᱟ, ᱢᱮᱱᱫᱚ ᱱᱚᱣᱟ ᱫᱚ ᱞᱮᱠᱷᱟ ᱵᱟᱝ ᱜᱟᱱᱚᱜ ᱞᱮᱠᱟᱱᱟᱜ ᱠᱟᱛᱷᱟ ᱜᱮ ᱵᱩᱡᱷᱟᱹᱜ ᱠᱟᱱᱟ ᱱᱚᱰᱮ ᱫᱚ, ᱥᱮ ᱯᱷᱩᱴᱮᱞᱚᱜ ᱠᱟᱱᱟ᱾ ᱟᱨ ᱱᱚᱰᱮ ᱡᱟᱦᱟᱸ ᱭᱳᱨᱥ ᱠᱟᱛᱷᱟ, ᱢᱮᱱᱫᱚ ᱟᱯᱮᱭᱟᱜ, ᱱᱚᱣᱟ ᱫᱚ ᱡᱩᱫᱤ ᱱᱟᱢᱵᱟᱨ ᱞᱮᱠᱟᱛᱮ ᱢᱮᱱᱚᱜᱚᱜᱼᱟ, ᱛᱟᱦᱞᱮ ᱱᱚᱣᱟ ᱫᱚ ᱪᱮᱫ? ᱱᱚᱣᱟ ᱫᱚ ᱯᱞᱩᱨᱟᱞ ᱱᱟᱢᱵᱟᱨ ᱞᱮᱠᱟ ᱛᱮᱜᱮ ᱱᱚᱰᱮ ᱫᱚ ᱞᱮᱠᱷᱟ ᱧᱟᱢᱚᱜ ᱠᱟᱱᱟ᱾ ᱟᱫᱚ ᱡᱮᱦᱮᱛᱩ ᱱᱚᱣᱟ ᱤᱱᱴᱮᱞᱤᱡᱮᱱᱥ, ᱱᱚᱜᱼᱚ ᱱᱚᱣᱟ ᱵᱩᱫ ᱟᱹᱠᱤᱞ, ᱱᱚᱣᱟ ᱫᱚ ᱡᱮᱦᱮᱛᱩ ᱞᱮᱠᱷᱟ ᱵᱟᱝ ᱜᱟᱱᱚᱜᱼᱟ, ᱚᱱᱟ ᱦᱚᱛᱮᱡ ᱛᱮ ᱱᱚᱣᱟ ᱥᱮᱱᱴᱮᱱᱥ ᱥᱮ ᱟᱹᱭᱟᱹᱛ ᱨᱮᱫᱚ ᱱᱚᱣᱟ ᱜᱮ ᱵᱮᱣᱦᱟᱨ ᱠᱟᱛᱮᱫ ᱡᱟᱦᱟᱸ ᱵᱩᱡᱷᱟᱹᱜ ᱠᱟᱱᱟ, ᱚᱱᱟ ᱫᱚ ᱟᱱᱠᱟᱣᱩᱱᱴ ᱱᱟᱣᱩᱱ ᱢᱮᱱᱛᱮᱜᱮ ᱵᱩᱡᱷᱟᱹᱜ ᱠᱟᱱᱟ᱾ ᱚᱱᱟ ᱦᱚᱛᱮᱡ ᱛᱮᱜᱮ ᱱᱚᱣᱟ ᱫᱚ ᱟᱱᱠᱟᱣᱩᱱᱴ ᱱᱟᱣᱩᱱ ᱠᱟᱱᱟ ᱢᱮᱱᱛᱮᱜᱮ ᱢᱮᱛᱟᱜ ᱢᱮ, ᱥᱮ ᱢᱮᱛᱟᱜ ᱦᱩᱭᱩᱜᱼᱟ, ᱥᱮ ᱢᱮᱱ ᱜᱟᱱᱚᱜᱼᱟ᱾ ᱚᱱᱟ ᱛᱟᱭᱚᱢ his dogs. ᱟᱫᱚ ᱱᱚᱜᱼᱚ ᱱᱚᱰᱮ ᱢᱤᱫᱴᱟᱝ ᱧᱮᱞ ᱛᱮᱱᱟᱜ ᱥᱮ ᱵᱩᱡᱷᱟᱹᱣ ᱛᱮᱱᱟᱜ, ᱱᱚᱰᱮ ᱪᱮᱫ ᱢᱮᱱᱟᱜᱼᱟ? ᱰᱚᱜᱽᱥ᱾ ᱟᱹᱰᱤᱜᱟᱱ ᱦᱚᱲ ᱱᱚᱝᱠᱟ ᱦᱚᱸ ᱵᱚᱱ ᱵᱩᱡᱷᱟᱹᱣ ᱜᱚᱫ ᱜᱮᱭᱟ ᱡᱮ ᱰᱚᱜᱽ, ᱰᱚᱜᱽ ᱢᱟᱱᱮ ᱢᱤᱫᱴᱟᱝ ᱥᱮᱛᱟᱣᱟᱜ ᱠᱟᱛᱷᱟ, ᱟᱨ ᱰᱚᱜᱽᱥ ᱢᱟᱱᱮ ᱢᱤᱫᱴᱟᱝ ᱠᱷᱚᱱ ᱰᱷᱮᱨᱟᱜ ᱠᱟᱛᱷᱟ ᱵᱩᱡᱷᱟᱹᱜᱼᱟ᱾ ᱟᱫᱚ ᱱᱚᱰᱮ ᱡᱮᱦᱮᱛᱩ ᱱᱚᱰᱮ ᱢᱤᱫᱴᱟᱝ ᱢᱮᱱ ᱜᱟᱱᱚᱜᱼᱟ, ᱡᱟᱦᱟᱸ ᱫᱚ ᱱᱚᱰᱮ ᱯᱨᱚᱱᱟᱣᱩᱱ ᱵᱮᱣᱦᱟᱨ ᱢᱮᱱᱟᱜᱼᱟ, ᱦᱤᱡ, ᱚᱱᱟ ᱞᱮᱠᱟᱛᱮ ᱱᱚᱰᱮ ᱰᱚᱜᱥ ᱢᱟᱱᱮ ᱮᱥ ᱡᱳᱜᱽ ᱢᱮᱱᱟᱜᱼᱟ ᱥᱮ ᱥᱮᱞᱮᱫ ᱢᱮᱱᱟᱜᱼᱟ᱾ ᱵᱟᱠᱷᱟᱱ ᱫᱚ ᱱᱚᱰᱮ ᱫᱚ ᱡᱮᱦᱮᱛᱩ ᱦᱤᱡ, ᱱᱚᱣᱟ ᱦᱤᱡ ᱫᱚ ᱯᱨᱚᱱᱟᱣᱩᱱ ᱣᱟᱨᱰ ᱠᱟᱱ ᱨᱮᱦᱚᱸ ᱞᱮᱠᱷᱟ ᱨᱮᱫᱚ ᱢᱤᱫ ᱦᱚᱲᱟᱜ ᱠᱟᱛᱷᱟ ᱜᱮ ᱵᱩᱡᱷᱟᱹᱜᱼᱟ, ᱢᱮᱱᱫᱚ ᱥᱤᱝᱜᱩᱞᱟᱨ ᱱᱟᱢᱵᱟᱨ ᱨᱮᱭᱟᱜ ᱠᱟᱛᱷᱟ ᱜᱮ ᱵᱩᱡᱷᱟᱹᱜᱼᱟ᱾ ᱥᱤᱝᱜᱩᱞᱟᱨ ᱱᱟᱢᱵᱟᱨ ᱨᱮᱭᱟᱜ ᱠᱟᱛᱷᱟ ᱜᱮ ᱵᱩᱡᱷᱟᱹᱜᱼᱟ᱾ ᱚᱱᱟ ᱞᱮᱠᱟᱛᱮ ᱱᱚᱰᱮ ᱡᱟᱦᱟᱸ ᱵᱩᱡᱷᱟᱹᱜ ᱠᱟᱱᱟ, ᱚᱱᱟ ᱫᱚ ᱦᱩᱭᱩᱜ ᱠᱟᱱᱟ ᱩᱱᱤ ᱨᱮᱱ ᱥᱮᱛᱟ᱾ ᱛᱟᱦᱞᱮ ᱡᱮᱦᱮᱛᱩ ᱱᱚᱰᱮ ᱫᱚ ᱞᱮᱠᱷᱟ ᱨᱮ ᱢᱤᱫᱴᱟᱝ ᱜᱮ ᱵᱩᱡᱷᱟᱹᱜ ᱠᱟᱱᱟ, ᱚᱱᱟᱛᱮ ᱱᱚᱣᱟ ᱫᱚ ᱪᱮᱫ? ᱱᱚᱣᱟ ᱫᱚ ᱠᱟᱣᱩᱱᱴ ᱱᱟᱣᱩᱱ ᱠᱟᱱᱟ, ᱥᱮ ᱱᱚᱣᱟ ᱫᱚ ᱠᱟᱣᱩᱱᱴ ᱱᱟᱣᱩᱱ ᱜᱮ ᱢᱮᱱ ᱜᱟᱱᱚᱜᱼᱟ, ᱡᱮᱦᱮᱛᱩ ᱱᱚᱣᱟ ᱫᱚ ᱞᱮᱠᱷᱟᱛᱮ ᱧᱟᱢᱚᱜ ᱠᱟᱱᱟ᱾ ᱚᱱᱟ ᱞᱮᱠᱟᱛᱮ ᱚᱱᱟ ᱛᱟᱭᱚᱢ ᱪᱮᱫ ᱢᱮᱱᱟᱜᱼᱟ? ᱫᱮᱭᱟᱨ᱾ ᱱᱚᱰᱮ ᱵᱟᱰᱟᱭᱟᱵᱚᱱ ᱫᱮᱭᱟᱨ, ᱫᱮᱭᱟᱨ ᱫᱚ ᱪᱮᱫ? ᱫᱮᱭᱟᱨ ᱨᱮᱭᱟᱜ ᱢᱮᱱᱮᱫ ᱫᱚ ᱱᱚᱣᱟ ᱠᱟᱱᱟ, ᱩᱱᱠᱩ᱾ ᱫᱮᱭᱟᱨ ᱨᱮᱭᱟᱜ ᱢᱮᱱᱮᱫ ᱫᱚ ᱦᱩᱭᱩᱜ ᱠᱟᱱᱟ ᱩᱱᱠᱩ᱾ ᱩᱱᱠᱩ᱾ ᱛᱟᱦᱞᱮ ᱱᱚᱰᱮ ᱫᱮᱭᱟᱨ ᱥᱤᱱᱥᱟᱨᱤᱴᱤ, ᱥᱤᱱᱥᱟᱨᱤᱴᱤ ᱢᱮᱱᱮᱫ, ᱱᱚᱜᱼᱚ ᱱᱚᱣᱟ ᱥᱤᱱᱥᱟᱨᱤᱴᱤ ᱨᱮᱭᱟᱜ ᱢᱮᱱᱮᱫ ᱫᱚ ᱪᱮᱫ? ᱫᱟᱭᱟ ᱢᱟᱭᱟ, ᱥᱮ ᱵᱟᱝᱞᱟᱛᱮ ᱡᱟᱦᱟᱸ ᱟᱱᱛᱚᱨᱤᱠᱚᱛᱟ ᱠᱚ ᱢᱮᱛᱟᱜ ᱠᱟᱱᱟ᱾ ᱟᱫᱚ ᱚᱱᱟ ᱞᱮᱠᱟᱛᱮ ᱱᱚᱰᱮ ᱟᱱᱛᱚᱨᱤᱠᱚᱛᱟ ᱫᱚ ᱛᱤᱥ ᱦᱚᱸ ᱞᱮᱠᱷᱟ ᱫᱚ ᱵᱟᱝ ᱜᱟᱱᱚᱜᱼᱟ᱾ ᱟᱨ ᱱᱚᱰᱮ ᱡᱮᱦᱮᱛᱩ ᱩᱱᱠᱩᱣᱟᱜ ᱠᱟᱛᱷᱟ, ᱢᱟᱱᱮ ᱢᱤᱫ ᱦᱚᱲ ᱠᱷᱚᱱ ᱰᱷᱮᱨ ᱦᱚᱲᱟᱜ ᱠᱟᱛᱷᱟ ᱵᱩᱡᱷᱟᱹᱜ ᱠᱟᱱᱟ, ᱚᱱᱟ ᱞᱮᱠᱟᱛᱮ ᱱᱚᱰᱮ ᱫᱚ ᱟᱨ ᱱᱚᱜᱼᱚ ᱱᱚᱣᱟ ᱡᱟᱦᱟᱸ ᱫᱟᱭᱟ ᱢᱟᱭᱟ ᱥᱮ ᱟᱱᱛᱚᱨᱤᱠᱚᱛᱟ ᱫᱚ ᱞᱮᱠᱷᱟ ᱵᱟᱝ ᱜᱟᱱᱚᱜᱼᱟ᱾ ᱚᱱᱟ ᱞᱮᱠᱟᱛᱮ ᱱᱚᱣᱟ ᱥᱮᱱᱴᱮᱱᱥ ᱦᱚᱸ ᱪᱮᱫ ᱢᱮᱱᱛᱮ ᱱᱚᱰᱮ ᱫᱚ ᱵᱩᱡᱷᱟᱹᱜ ᱠᱟᱱᱟ? ᱱᱚᱣᱟ ᱫᱚ ᱢᱟᱥ ᱱᱟᱣᱩᱱ ᱢᱮᱱᱛᱮᱜᱮ ᱵᱩᱡᱷᱟᱹᱜ ᱠᱟᱱᱟ᱾ ᱥᱮ ᱱᱚᱣᱟ ᱫᱚ ᱢᱟᱥ ᱱᱟᱣᱩᱱ ᱠᱟᱱᱟ᱾ ᱟᱫᱚ ᱱᱚᱣᱟ ᱠᱚ ᱪᱟᱨᱪᱟ ᱦᱩᱭᱮᱱᱟ, ᱟᱨ ᱱᱚᱣᱟ ᱠᱚᱫᱚ ᱯᱮ ᱧᱮᱞ ᱠᱮᱫᱟ ᱥᱮᱯᱮ ᱵᱩᱡᱽ ᱠᱮᱫ ᱜᱮᱭᱟ᱾ ᱢᱟ ᱛᱚᱵᱮ ᱟᱯᱮᱭᱟᱜ ᱫᱤᱥ ᱦᱩᱫᱤᱥ ᱠᱟᱛᱷᱟ ᱠᱚ ᱠᱚᱢᱮᱱᱴ ᱵᱚᱠᱥ ᱨᱮ ᱠᱚᱢᱮᱱᱴ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾